ᱦᱚᱲ ᱛᱮᱫᱚ ᱠᱷᱟᱹᱡᱟᱹᱲᱤ ᱟᱨ ᱫᱤᱠᱩ ᱛᱮᱫᱚ ᱢᱩᱲᱤ, ᱦᱚᱲ ᱛᱮᱫᱚ ᱠᱷᱟᱹᱡᱟᱹᱲᱤ ᱟᱨ ᱫᱤᱠᱩ ᱛᱮᱫᱚ ᱢᱩᱲᱤ, ᱪᱮᱫ ᱠᱚᱭ ᱠᱷᱚᱡᱚᱜ ᱠᱟᱱ ᱞᱟᱹᱭ ᱯᱮᱥᱮ ᱱᱩᱭ ᱠᱩᱲᱤ? ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞᱮᱧ ᱠᱟᱱᱟ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱦᱩᱭ ᱛᱮ ᱪᱟᱹᱞᱩᱜ ᱠᱟᱱᱟ, ᱠᱟᱨᱚᱱ ᱛᱮᱦᱮᱧ ᱫᱚ ᱮᱢᱚᱱ ᱵᱷᱤᱰᱤᱭᱳᱧ ᱟᱹᱜᱩ ᱟᱠᱟᱫ ᱛᱟᱵᱚᱱᱟ ᱡᱮ ᱠᱩᱲᱤ ᱠᱚ ᱱᱤᱡᱮ ᱠᱚ ᱠᱚᱠᱚᱭ ᱠᱟᱱᱟ ᱠᱚᱲᱟᱣᱟᱜ ᱢᱟᱞᱯᱚᱛᱨᱚ᱾ বলেন কি? ᱦᱮᱸ, ᱮᱠᱫᱚᱢ ᱴᱷᱤᱠ ᱯᱮ ᱟᱸᱡᱚᱢ᱾ একটু খুলে বলুন। ᱛᱚ ᱪᱚᱞᱚ, ᱟᱨ ᱯᱷᱟᱞᱛᱩ ᱵᱟᱝ ᱵᱚᱠᱟ ᱠᱟᱛᱮ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱤᱧ ᱫᱟᱹᱲ ᱥᱟᱱᱟ ᱠᱟᱫᱤᱧᱟ, ᱤᱧ ᱫᱟᱹᱲ ᱥᱟᱱᱟ ᱠᱟᱫᱤᱧᱟ᱾ ᱞᱚᱡ ᱧᱮᱞᱟᱹᱧ ᱯᱮ, ᱢᱚᱴᱟ ᱢᱚᱴᱟ ᱞᱚᱡ ᱧᱮᱞᱟᱹᱧ ᱯᱮ, ᱦᱮᱱᱥᱟᱢ ᱦᱮᱱᱥᱟᱢ ᱞᱚᱡ ᱧᱮᱞᱟᱹᱧ ᱯᱮ, ᱦᱟᱲᱟᱢ ᱦᱟᱲᱟᱢ ᱞᱚᱡ᱾ ये सब क्या देखना पड़ रहा है? ᱧᱮᱞ ᱠᱮᱫᱟ ᱯᱮ ᱮᱠᱫᱚᱢ ᱪᱮᱫ ᱞᱮᱠᱟᱭ ᱠᱚᱠᱚᱭ ᱠᱟᱱᱟ, ᱮᱠᱫᱚᱢ ᱰᱟᱭᱨᱮᱠᱴ ᱠᱚᱠᱚᱭ ᱠᱟᱱᱟ ᱡᱮ ᱱᱚᱣᱟ ᱤᱧ ᱪᱟᱹᱭ᱾ কি মানুষ রে বাবা, ছি! ᱟᱫᱚᱢ ᱦᱚᱲ ᱯᱮ ᱧᱮᱞ ᱠᱟᱜ ᱠᱚ ᱠᱚᱠᱚᱭ ᱨᱮᱦᱚᱸ ᱠᱚ ᱰᱚᱵᱚᱞ ᱢᱤᱱᱤᱝ ᱟᱛᱮ ᱠᱚ ᱠᱚᱠᱚᱭᱟ, ᱢᱟᱱᱮ ᱵᱟᱝ ᱠᱚ ᱵᱩᱡᱽ ᱦᱚᱪᱚᱣᱟᱜᱼᱟ᱾ ᱟᱢ ᱫᱚᱢ ᱵᱩᱡᱽ ᱨᱮᱦᱚᱸ ᱠᱤᱱᱛᱩ ᱮᱴᱟᱜ ᱦᱚᱲ ᱫᱚ ᱵᱟᱭ ᱵᱩᱡᱽ ᱦᱚᱪᱚᱭᱟ ᱡᱮ ᱱᱩᱭ ᱪᱮᱫ ᱮ ᱠᱷᱚᱡᱚᱜ ᱠᱟᱱᱟ᱾ ᱠᱤᱱᱛᱩ ᱱᱩᱭ ᱫᱚ ᱮᱠᱫᱚᱢ ᱥᱯᱚᱥᱴᱚᱭ ᱢᱮᱱᱫᱟ ᱡᱮ ᱱᱚᱣᱟ ᱪᱟᱹᱭ᱾ ᱚᱱᱟ ᱢᱟᱧ ᱢᱟᱱᱮ ᱪᱟᱹᱭᱚᱜ ᱠᱟᱱ, ᱠᱤᱱᱛᱩ ᱦᱟᱲᱟᱢ ᱦᱚᱲᱟᱜ ᱦᱚᱸ ᱪᱟᱹᱭ᱾ ছি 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 ছি। লজ্জা লাগা দরকার, এ খুব দারুণ লজ্জার ব্যাপার। ᱩᱱᱟᱹᱜ ᱨᱮᱸᱜᱮᱡ ᱟᱠᱟᱫ ᱢᱮᱭᱟ ᱡᱮ ᱦᱟᱲᱟᱢ ᱦᱚᱲᱟᱜ ᱦᱚᱸ ᱵᱟᱢ ᱵᱟᱹᱜᱤᱭᱟᱜ ᱠᱟᱱᱟ᱾ ᱪᱷᱤ, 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 ᱪᱷᱤ᱾ ᱚᱱᱟ ᱯᱷᱳᱱ ᱦᱟᱛᱟᱣ ᱠᱟᱛᱮ ᱠᱩᱲᱤ ᱦᱚᱲ ᱫᱚᱠᱚ ᱜᱮᱞᱚ ᱠᱟᱱᱟ᱾ ᱪᱮᱫ ᱨᱮᱭᱟᱜ ᱥᱟᱫᱷᱤᱱᱚᱛᱟ, ᱦᱮᱸ? ᱛᱷᱚᱲᱟ ᱜᱟᱱ ᱫᱚ ᱞᱟᱡᱟᱜ ᱢᱮ᱾ ᱱᱚᱣᱟ ᱵᱷᱤᱰᱤᱭᱳ ᱡᱩᱫᱤ ᱟᱢᱨᱮᱱ ᱚᱲᱟᱜ ᱨᱮᱱ ᱦᱚᱲ ᱠᱚ ᱧᱮᱞ ᱠᱮᱫ, ᱪᱮᱫ ᱦᱩᱭᱩᱜᱼᱟ? ᱪᱷᱤ, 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 ᱪᱷᱤ᱾ ᱞᱟᱡᱟᱣ ᱥᱚᱨᱚᱢ ᱫᱚ ᱮᱠᱫᱚᱢ ᱟᱹᱠᱷᱨᱤᱧ ᱪᱟᱵᱟᱣ ᱠᱟᱫᱟ ᱮᱠᱫᱚᱢ᱾ ঠিক বলেছো। ᱨᱮᱸᱜᱮᱡ ᱠᱟᱜ ᱢᱮ, ᱟᱫᱚ ᱰᱚᱵᱚᱞ ᱢᱤᱱᱤᱝ ᱵᱷᱟᱵᱮ ᱢᱮᱱ ᱢᱮ ᱡᱮ ᱤᱧ ᱫᱚ ᱱᱚᱣᱟ ᱪᱟᱹᱭ, ᱠᱤᱱᱛᱩ ᱵᱟᱝ, ᱟᱢ ᱫᱚ ᱮᱠᱫᱚᱢ ᱰᱟᱭᱨᱮᱠᱴ ᱮᱢ ᱢᱮᱱ ᱫᱟ, ᱠᱷᱩᱞᱞᱟᱹᱢ ᱠᱷᱩᱞᱞᱤᱢ ᱢᱮᱱ ᱫᱟ᱾ ᱪᱷᱤ, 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 ᱱᱚᱣᱟ ᱫᱚ ᱥᱟᱫᱷᱤᱱᱚᱛᱟ ᱠᱚ ᱢᱮᱛᱟᱜᱼᱟ? জানি না। ᱥᱟᱫᱷᱤᱱᱚᱛᱟᱢ ᱧᱟᱢ ᱠᱟᱜ ᱠᱷᱟᱡ ᱫᱚ ᱱᱚᱝᱠᱟ ᱢᱮᱱ ᱦᱩᱭᱩᱜᱼᱟ? ᱟᱵᱚᱨᱮᱱ ᱠᱚ ᱡᱟᱦᱟᱸᱭ ᱠᱚ ᱫᱮᱥ ᱠᱚ ᱥᱟᱫᱷᱤᱱ ᱦᱚᱴᱚ ᱠᱟᱫᱟ, ᱩᱱᱠᱩ ᱦᱚᱸ ᱡᱟᱹᱱᱤᱡ ᱪᱚᱴ ᱨᱮ ᱪᱟᱞᱟᱣ ᱠᱟᱛᱮ ᱠᱚ ᱢᱮᱱᱫᱟ, "ᱪᱟᱜ ᱪᱚᱞᱮ ᱥᱟᱫᱷᱤᱱ ᱦᱚᱴᱚ ᱠᱟᱜ᱾" কথাটা ঠিকই বলেছেন। ᱩᱱᱠᱩ ᱦᱚᱸ ᱡᱟᱹᱱᱤᱡ ᱠᱚ ᱯᱚᱥᱛᱟᱜ ᱠᱟᱱᱟ ᱡᱮ ᱵᱮᱠᱟᱨ ᱞᱮ ᱥᱟᱫᱷᱤᱱ ᱦᱚᱴᱚ ᱠᱟᱫᱟ, ᱚᱱᱟ ᱫᱤᱱ ᱧᱮᱞ ᱞᱟᱹᱜᱤᱫ᱾ ᱚᱱᱱᱚ ᱠᱤᱪᱷᱩ ᱵᱷᱟᱹᱞᱤᱭᱟᱜ ᱠᱟᱹᱢᱤ ᱢᱮ, ᱥᱮ ᱫᱚ ᱵᱟᱝ ᱱᱚᱜᱼᱚ ᱱᱚᱣᱟ ᱠᱚ ᱦᱟᱱᱟ ᱱᱚᱣᱟ ᱠᱚᱢ ᱠᱷᱚᱡᱚᱜ ᱠᱟᱱᱟ᱾ ᱚᱱᱟ ᱫᱚ ᱡᱚᱛᱚ ᱦᱚᱲ ᱠᱚ ᱠᱷᱚᱡᱚᱜᱼᱟ᱾ ᱠᱟᱛᱷᱟ ᱵᱚᱞᱮ ᱚᱱᱠᱟ ᱯᱩᱨᱩᱥᱴᱚ ᱢᱮᱱ ᱦᱩᱭᱩᱜᱼᱟ ᱡᱮ ᱱᱚᱣᱟ ᱪᱮᱫ? ᱪᱷᱤ᱾ ছি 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 ছি। ᱪᱷᱤ, ᱤᱧ ᱦᱚᱸ ᱞᱟᱡᱟᱣ ᱤᱧ ᱟᱹᱭᱠᱟᱹᱣ ᱮᱫᱟ ᱱᱚᱣᱟ ᱵᱷᱤᱰᱤᱭᱳ ᱧᱮᱞᱛᱮ᱾ ᱚᱱᱟ ᱤᱭᱟᱹ, ᱚᱱᱟ ᱛᱤᱧ ᱧᱮᱞ ᱮᱫᱟ, ᱱᱚᱣᱟ ᱨᱮ ᱫᱟᱜ ᱯᱮᱨᱮᱡ ᱢᱮ ᱟᱨ ᱱᱚᱝᱠᱟ ᱠᱟᱛᱮ ᱜᱮ ᱰᱩᱵᱩᱡ ᱜᱚᱡᱚᱜ ᱢᱮ᱾ ᱪᱷᱤ, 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 ᱪᱷᱤ᱾ ᱪᱷᱤ, ᱟᱨ ᱛᱤᱱᱟᱹᱜ ᱤᱧ ᱨᱚᱲ ᱢᱮᱭᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ, ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱪᱮᱱᱮᱞ ᱚᱵᱚᱥᱥᱳᱭ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱᱮᱨ ᱡᱚᱱᱱᱚ ᱵᱟᱭ᱾